ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱟᱜ᱾ ᱛᱮᱦᱮᱧ ᱟᱨ ᱢᱤᱫᱴᱟᱝ ᱱᱟᱣᱟ ᱡᱤᱱᱤᱥ ᱵᱚᱱ ᱧᱮᱞᱟ᱾ ᱟᱫᱚ ᱛᱮᱦᱮᱧᱟᱜ ᱫᱚ ᱱᱚᱜᱼᱚᱭ ᱟᱹᱰᱤ ᱤᱱᱴᱟᱨᱮᱥᱴ ᱡᱤᱱᱤᱥ ᱠᱟᱱᱟ, ᱡᱟᱦᱟᱸ ᱱᱚᱣᱟ ᱢᱟᱲᱟᱝ ᱨᱮ ᱵᱟᱵᱚᱱ ᱧᱮᱞ ᱟᱠᱟᱫᱼᱟ᱾ ᱚᱱᱟ ᱫᱚ ᱚᱱᱠᱟᱱ ᱡᱤᱱᱤᱥ ᱠᱟᱱᱟ, ᱱᱚᱣᱟ ᱪᱮᱱᱮᱞ ᱞᱟᱹᱜᱤᱫ ᱟᱹᱰᱤ ᱛᱮᱫ ᱜᱮ ᱛᱮᱦᱮᱧ ᱟᱹᱰᱤ ᱨᱟᱹᱥᱠᱟᱹ ᱨᱮᱱᱟᱜ ᱫᱤᱱ ᱢᱮᱱᱛᱮ ᱞᱤᱧ ᱵᱷᱟᱹᱵᱤ ᱤᱫᱤᱭᱮᱫᱼᱟ᱾ ᱡᱟᱦᱟᱸ ᱠᱩᱠᱞᱤ ᱢᱤᱫᱴᱟᱝ ᱫᱚᱦᱚ ᱟᱠᱟᱱᱟ, ᱱᱚᱣᱟ ᱢᱟᱲᱟᱝ ᱨᱮ ᱡᱟᱦᱟᱸ ᱩᱪᱷᱟᱹᱱ ᱟᱠᱟᱱᱟ, ᱚᱱᱟ ᱠᱚ ᱧᱮᱞ ᱠᱟᱛᱮᱫ ᱢᱤᱫᱴᱟᱝ ᱡᱤᱱᱤᱥ ᱨᱮᱱᱟᱜ ᱠᱩᱠᱞᱤ ᱨᱟᱠᱟᱵ ᱟᱠᱟᱱᱟ, ᱵᱟᱝᱟ ᱚᱦᱚᱫ ᱫᱚ ᱟᱨ ᱠᱟᱹᱴᱤᱡ ᱴᱷᱟᱹᱣᱠᱟᱹ ᱫᱷᱟᱨᱟ, ᱵᱟᱝᱢᱟ ᱵᱩᱴᱟᱹ ᱫᱷᱟᱨᱟ ᱞᱟᱹᱭ ᱟᱸᱡᱚᱢ ᱠᱚ ᱠᱷᱚᱡᱚᱜ ᱠᱟᱱᱟ ᱵᱚᱱ᱾ ᱟᱫᱚ ᱱᱚᱜᱼᱚ ᱱᱚᱝᱠᱟᱱᱟᱜ ᱠᱩᱠᱞᱤ ᱠᱚ ᱟᱨᱦᱚᱸ ᱱᱚᱝᱠᱟ ᱜᱮ ᱢᱟ ᱡᱟᱦᱟᱸ ᱵᱚᱱ ᱧᱮᱞᱮᱜᱼᱟ, ᱱᱚᱝᱠᱟ ᱜᱮ ᱠᱩᱠᱞᱤ ᱨᱟᱠᱟᱵ ᱢᱟ, ᱱᱚᱝᱠᱟ ᱵᱷᱤᱰᱤᱭᱳ ᱢᱟᱫᱽᱫᱷᱚᱢ ᱛᱮ ᱟᱯᱮ ᱠᱚ ᱴᱷᱮᱱᱤᱧ ᱥᱚᱫᱚᱨᱟ᱾ ᱟᱫᱚ ᱟᱹᱠᱤᱱ ᱢᱚᱦᱟᱢᱟᱱ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱛᱮᱦᱮᱧ ᱡᱟᱦᱟᱸ ᱠᱩᱠᱞᱤ ᱠᱤᱱ ᱮᱢ ᱠᱮᱜᱼᱟ, ᱚᱱᱟ ᱞᱟᱹᱱᱟᱹᱭ ᱯᱟᱞᱮᱫ ᱛᱮᱦᱮᱧ ᱴᱷᱟᱹᱣᱠᱟᱹ ᱚᱠᱚᱭ ᱵᱚᱱ ᱧᱟᱢᱟ ᱢᱮᱱᱛᱮᱧ ᱟᱥᱚᱜ ᱠᱟᱱᱟ᱾ ᱟᱫᱚ ᱟᱹᱠᱤᱱ ᱢᱚᱦᱟᱢᱟᱱ ᱜᱚᱢᱠᱮ ᱛᱟᱹᱠᱤᱱ ᱫᱚ ᱧᱩᱛᱩᱢ ᱴᱷᱟᱹᱣᱠᱟᱹ ᱚᱠᱚᱭ ᱵᱟᱹᱞᱤᱧ ᱵᱟᱲᱟᱭ ᱫᱟᱲᱮᱭᱟᱜ ᱠᱟᱱ ᱨᱮᱦᱚᱸ ᱜᱮ, ᱵᱟᱝ ᱵᱟᱹᱞᱤᱧ ᱞᱟᱹᱭ ᱫᱟᱲᱮᱭᱟᱜ ᱠᱟᱱ ᱨᱮᱦᱚᱸ, ᱡᱟᱦᱟᱸ ᱢᱳᱵᱟᱭᱤᱞ ᱨᱮ ᱡᱟᱦᱟᱸ ᱠᱚᱢᱮᱱᱴ ᱨᱮ ᱡᱟᱦᱟᱸ ᱧᱩᱛᱩᱢ ᱚᱞ ᱟᱠᱟᱱᱟ, ᱨᱟᱭᱢᱚᱬᱤ ᱢᱩᱨᱢᱩ ᱧᱩᱛᱩᱢ ᱛᱮ᱾ ᱟᱫᱚ ᱜᱚᱢᱠᱮ, ᱟᱹᱰᱤ ᱟᱹᱰᱤ ᱥᱟᱨᱦᱟᱣ᱾ ᱢᱟ ᱱᱚᱝᱠᱟ ᱜᱮ ᱡᱟᱦᱟᱸ ᱱᱟᱣᱟ ᱱᱟᱣᱟ ᱩᱪᱷᱟᱹᱱᱚᱜᱼᱟ, ᱱᱚᱝᱠᱟ ᱜᱮ ᱧᱮᱞ ᱟᱠᱟ ᱛᱟᱦᱮᱱ ᱢᱟ, ᱟᱨ ᱚᱠᱟ ᱠᱚ ᱵᱟᱵᱚ ᱵᱩᱡᱷᱟᱹᱣ ᱴᱷᱤᱠ ᱴᱷᱟᱹᱣᱠᱟᱹ ᱫᱟᱲᱮᱭᱟᱜᱼᱟ, ᱱᱚᱝᱠᱟ ᱜᱮ ᱠᱩᱞᱤ ᱢᱟ, ᱟᱨ ᱱᱚᱝᱠᱟ ᱜᱮ ᱵᱷᱤᱰᱤᱭᱳ ᱢᱟᱫᱽᱫᱷᱚᱢ ᱛᱮ ᱟᱯᱮ ᱴᱷᱮᱱ ᱵᱚ ᱥᱚᱫᱚᱨᱟ᱾ ᱢᱟ ᱮᱱᱠᱷᱟᱱ ᱜᱚᱢᱠᱮ ᱠᱚ, ᱛᱮᱦᱮᱧᱟᱜ ᱱᱚᱣᱟ ᱩᱪᱷᱟᱹᱱᱚᱜ ᱢᱟᱲᱟᱝ ᱨᱮ ᱥᱟᱱᱟᱢ ᱠᱚᱴᱷᱮᱱ ᱟᱨᱦᱚᱸ ᱱᱮᱦᱚᱨ, ᱡᱟᱦᱟᱸᱭ ᱠᱚ ᱱᱟᱣᱟ ᱜᱮᱵᱚᱱ ᱧᱮᱞᱮᱜᱼᱟ ᱟᱨ ᱵᱟᱵᱚ ᱥᱟᱵᱥᱠᱨᱟᱭᱤᱵ ᱟᱠᱟᱫᱼᱟ, ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱤᱧ ᱫᱚ ᱥᱚᱸᱜᱮ ᱛᱮ ᱱᱚᱝᱠᱟ ᱩᱪᱷᱟᱹᱱ ᱥᱟᱶᱛᱮ ᱟᱯᱮ ᱴᱷᱮᱱ ᱥᱚᱸᱜᱮ ᱛᱮ ᱥᱮᱴᱮᱨᱚᱜᱼᱟ᱾ ᱢᱟ ᱮᱱᱠᱷᱟᱱ ᱵᱚᱱ ᱧᱮᱞᱟ ᱛᱮᱦᱮᱧᱟᱜ ᱚᱱᱟ ᱚᱦᱚᱫ ᱨᱮᱱᱟᱝ ᱟᱨ ᱠᱟᱹᱴᱤᱡ ᱵᱚᱱ ᱴᱷᱟᱹᱣᱠᱟᱹ ᱚᱠᱚᱭ ᱢᱟ ᱵᱩᱴᱟᱹ ᱚᱠᱚᱭ ᱵᱚᱱ ᱞᱟᱹᱭᱟ, ᱟᱸᱡᱚᱢ ᱟᱵᱚᱱ᱾ ᱢᱟ ᱮᱱᱠᱷᱟᱱ ᱱᱚᱣᱟ ᱵᱚᱱ ᱧᱮᱞᱟ ᱚᱦᱚᱫ᱾ ᱟᱫᱚ ᱚᱦᱚᱫ ᱫᱚ ᱚᱱᱠᱟᱱ ᱡᱤᱱᱤᱥ ᱠᱟᱱᱟ, ᱚᱠᱟ ᱴᱷᱮᱱ ᱞᱟᱜᱟᱛᱚᱜᱼᱟ, ᱱᱚᱣᱟ ᱢᱟᱲᱟᱝ ᱨᱮᱵᱚ ᱞᱟᱹᱭ ᱟᱠᱟᱫ ᱜᱮᱭᱟ ᱟᱨ ᱛᱮᱦᱮᱧ ᱦᱚᱸᱵᱚ ᱞᱟᱹᱭᱮᱜᱼᱟ᱾ ᱟᱫᱚ ᱚᱦᱚᱫ ᱫᱚ ᱱᱚᱝᱠᱟᱱ ᱡᱤᱱᱤᱥ ᱠᱟᱱᱟ, ᱟᱵᱚ ᱡᱟᱦᱟᱸ ᱱᱟᱦᱟᱜ ᱢᱮᱱᱟᱜᱼᱟ, ᱪᱤᱠᱤ ᱨᱮᱱᱟᱜ ᱦᱟᱹᱴᱤᱧ ᱡᱟᱦᱟᱸ ᱢᱮᱱᱟᱜᱼᱟ, ᱢᱤᱫᱴᱟᱝ ᱢᱮᱱᱟᱜᱼᱟ ᱨᱟᱦᱟ ᱟᱲᱟᱝ, ᱟᱨ ᱢᱤᱫᱴᱟᱝ ᱢᱮᱱᱟᱜᱼᱟ ᱯᱟᱨᱦᱟᱲ ᱠᱮᱪᱮᱫ ᱟᱲᱟᱝ, ᱚᱱᱟ ᱛᱟᱭᱚᱢ ᱢᱮᱱᱟᱜᱼᱟ ᱛᱟᱹᱯᱩᱜ ᱠᱮᱪᱮᱫ ᱟᱲᱟᱝ᱾ ᱟᱫᱚ ᱱᱚᱜᱼᱚᱭ ᱛᱟᱹᱯᱩᱜ ᱡᱟᱦᱟᱱᱟᱜ ᱢᱮᱱᱟᱜᱼᱟ, ᱚᱱᱟ ᱠᱚᱫᱚ ᱚᱠᱟ ᱠᱚ ᱛᱟᱦᱮᱸᱭᱮᱱᱟ? ᱢᱟ ᱛᱟᱹᱯᱩᱜ ᱠᱮᱪᱮᱫ ᱫᱚ ᱛᱟᱦᱮᱱᱟ ᱱᱚᱣᱟ ᱚᱜᱽ, ᱚ, ᱚᱛ, ᱚᱜᱽ᱾ ᱚᱜᱽ, ᱚᱜᱽ ᱵᱚ ᱢᱮᱱᱮᱫ ᱠᱷᱟᱱ ᱫᱚ ᱚ, ᱚᱠᱚᱭ ᱠᱚᱪᱚ ᱚᱜ ᱵᱚ ᱢᱮᱱᱮᱫᱼᱟ, ᱵᱟᱠᱷᱟᱱ ᱫᱚ ᱚᱜᱽ ᱦᱚᱸ, ᱚᱜᱽ ᱦᱚᱸᱵᱚ ᱢᱮᱱᱮᱫᱼᱟ᱾ ᱟᱨ ᱵᱟᱠᱷᱟᱱ ᱫᱚ ᱟᱨ ᱢᱤᱫᱴᱟᱝ ᱦᱩᱭᱩᱜ ᱠᱟᱱᱟ ᱚᱜᱽ ᱛᱟᱭᱚᱢ ᱛᱟᱦᱮᱸᱭᱮᱱᱟ ᱟᱡ, ᱚᱠᱚᱭ ᱪᱚ ᱟᱡ ᱦᱚᱸᱵᱚ ᱢᱮᱱᱮᱫ ᱜᱮᱭᱟ, ᱵᱟᱠᱷᱟᱱ ᱫᱚ ᱟᱡ ᱵᱚ ᱢᱮᱱᱮᱫᱼᱟ᱾ ᱟᱨ ᱢᱤᱫᱴᱟᱝ ᱦᱩᱭᱩᱜ ᱠᱟᱱᱟ ᱤᱦ ᱴᱷᱮᱱ ᱫᱚ ᱱᱟᱦᱟᱜ, ᱤᱦ ᱡᱮᱦᱮᱛᱩ ᱡᱟᱦᱟᱱᱟᱜ ᱢᱤᱫᱴᱟᱝ ᱤᱦ ᱫᱚ ᱢᱤᱫᱴᱟᱝ ᱚᱱᱟ ᱦᱚ ᱨᱮᱱᱟᱝ, H ᱨᱮᱱᱟᱝ ᱢᱤᱫᱴᱟᱝ ᱟᱡᱟᱜ ᱯᱟᱨᱴ ᱠᱟᱱᱟ ᱛᱟᱭ, ᱚᱱᱟᱛᱮ ᱚᱦ ᱴᱷᱮᱱ, ᱚᱱᱟ ᱤᱦ ᱴᱷᱮᱱ ᱱᱟᱦᱟᱜ ᱡᱟᱦᱟᱸ ᱤᱦ ᱴᱷᱮᱱ ᱫᱚ ᱚᱱᱟ ᱫᱚ ᱚᱦᱚᱫ ᱫᱚ ᱵᱟᱭ ᱞᱟᱜᱟᱜᱼᱟ᱾ ᱚᱱᱟ ᱛᱟᱭᱚᱢ ᱛᱟᱦᱮᱸᱭᱮᱱᱟ, ᱢᱟᱱᱮ ᱚᱜᱽ ᱪᱟᱞᱟᱣ ᱮᱱᱟᱭ, ᱚᱱᱟ ᱛᱟᱭᱚᱢ ᱟᱡ ᱪᱟᱞᱟᱣ ᱮᱱᱟ, ᱚᱱᱟ ᱤᱦ ᱢᱟ ᱚᱸᱰᱮ ᱢᱮᱱ ᱠᱮᱭᱟ ᱵᱟᱭ ᱦᱩᱭᱩᱜᱼᱟ᱾ ᱚᱱᱟ ᱛᱟᱭᱚᱢ ᱫᱚ ᱩᱫ, ᱚᱠᱚᱭ ᱪᱚ ᱩᱫ ᱵᱚ ᱢᱮᱱᱮᱜᱼᱟ, ᱚᱠᱚᱭ ᱪᱚ ᱩᱫ ᱵᱚ ᱢᱮᱱᱮᱜᱼᱟ, ᱩᱫ ᱦᱚᱸᱵᱚ ᱢᱮᱱᱮᱫ ᱜᱮᱭᱟ, ᱩ ᱩᱪ ᱩᱫ, ᱚᱱᱟ ᱫᱚ ᱩᱫ ᱨᱮᱵᱚ ᱞᱮᱠᱷᱟᱭᱮᱫ ᱜᱮᱭᱟ᱾ ᱟᱨᱦᱚᱸ ᱚᱱᱟ ᱛᱟᱭᱚᱢ ᱮᱰ, ᱮᱵ, ᱚᱱᱟ ᱳᱵ ᱡᱟᱦᱟᱸ ᱦᱩᱭᱩᱜ ᱠᱟᱱᱟ, ᱳ ᱳᱴ ᱳᱵ, ᱳᱵ, ᱚᱱᱮ ᱡᱟᱦᱟᱸ ᱱᱟᱦᱟᱜ ᱛᱟᱹᱯᱩᱜ ᱠᱮᱪᱮᱫ ᱟᱲᱟᱝ ᱨᱮ ᱛᱟᱦᱮᱱ ᱠᱟᱱᱟ, ᱚᱜᱽ, ᱚᱸᱰᱮ ᱠᱷᱚᱱ ᱛᱟᱦᱮᱱ ᱠᱟᱱᱟ ᱟᱡ, ᱚᱸᱰᱮ ᱠᱷᱚᱱᱟᱜ ᱤᱦ, ᱤᱦ ᱢᱤᱫᱴᱟᱝ ᱢᱮᱱᱟᱜᱼᱟ, ᱳᱵ, ᱮᱲ᱾ ᱛᱚ ᱱᱚᱜᱼᱚ ᱱᱚᱣᱟ ᱠᱚ ᱡᱟᱦᱟᱸ ᱛᱟᱦᱮᱱ ᱠᱟᱱᱟ ᱛᱟᱹᱯᱩᱜ ᱠᱮᱪᱮᱫ ᱨᱮ, ᱚᱱᱮ ᱚᱱᱟ ᱴᱷᱟᱶ ᱨᱮᱜᱮ ᱱᱟᱦᱟᱜ ᱚᱦᱚᱫ ᱫᱚ ᱞᱟᱜᱟᱛᱚᱜᱼᱟ᱾ ᱟᱫᱚ ᱱᱚᱰᱮ ᱚᱱᱟ ᱞᱟᱜᱟᱛᱚᱜ ᱨᱮᱱᱟᱜ ᱫᱚ ᱱᱚᱣᱟ ᱠᱷᱟᱹᱛᱤᱨ ᱞᱟᱜᱟᱛᱚᱜᱼᱟ, ᱟᱵᱚ ᱢᱤᱢᱤᱫᱴᱟᱝ ᱵᱚᱱ ᱨᱚᱲᱟ ᱱᱚᱝᱠᱟ, ᱟᱵᱚ ᱥᱟᱱᱛᱟᱲ ᱛᱮᱫᱚ ᱡᱚᱛᱚᱣᱟᱜ ᱜᱮ ᱱᱟᱦᱟᱜ ᱴᱷᱟᱹᱣᱠᱟᱹ ᱚᱠᱚᱡ ᱯᱩᱥᱴᱟᱹᱣ ᱢᱟ ᱢᱮᱱᱛᱮ, ᱴᱷᱟᱹᱣᱠᱟᱹ ᱚᱠᱚᱡ ᱯᱷᱚᱴᱮᱞᱚᱜ ᱠᱷᱟᱹᱛᱤᱨ ᱛᱮ ᱱᱟᱦᱟᱜ ᱟᱵᱚᱣᱟᱜ ᱪᱤᱠᱤ ᱫᱚ ᱱᱚᱣᱟ ᱠᱷᱟᱹᱛᱤᱨ ᱱᱚᱰᱮ ᱞᱟᱜᱟᱣ ᱮᱱᱟ ᱚᱦᱚᱫ ᱫᱚ᱾ ᱵᱟᱝᱟᱱ ᱱᱚᱰᱮ ᱵᱚᱱ ᱧᱮᱞᱟ ᱳᱵ, ᱢᱟᱱᱮ ᱚ ᱚᱛ ᱚᱜᱽ, ᱚᱜᱽ, ᱚᱠᱚᱭ ᱪᱚ ᱚ ᱦᱚᱸ ᱚ ᱚᱛ ᱚᱦ, ᱚᱜᱽ ᱦᱚᱸ ᱚᱱᱠᱟ ᱜᱮ ᱢᱮᱱᱟᱜᱼᱟ, ᱚ ᱚᱛ ᱚᱜᱽ᱾ ᱟᱫᱚ ᱚᱱᱮ ᱚᱱᱟ ᱱᱟᱦᱟᱜ ᱟᱵᱚ ᱡᱩᱫᱤ ᱟᱵᱚ ᱢᱤᱫᱴᱟᱝ ᱴᱷᱟᱶ ᱨᱮᱵᱚ ᱚᱞᱟ ᱱᱚᱝᱠᱟ ᱩᱜᱽᱞᱤ, ᱩᱜᱽᱞᱤ᱾ ᱩᱜᱽᱞᱤ, ᱚᱜᱽ, ᱚᱱᱮ ᱚᱱᱟ ᱱᱟᱦᱟᱜ ᱩᱜᱽᱞᱤ ᱡᱮ ᱚᱜᱽ ᱨᱮ ᱡᱩᱫᱤ ᱟᱵᱚ ᱚᱦᱚᱫ ᱵᱟᱵᱚᱱ ᱞᱟᱜᱟᱣ ᱠᱷᱟᱱ, ᱚᱸᱰᱮ ᱫᱚ ᱚᱠᱚᱭ ᱠᱚᱪᱚ ᱠᱚ ᱯᱟᱲᱦᱟᱣᱟ ᱩᱜ, ᱢᱟᱱᱮ ᱚᱠᱚᱭ ᱪᱚ ᱚ, ᱚᱛ, ᱚ, ᱚᱝ, ᱚᱞ ᱚᱱᱠᱟ ᱠᱚ ᱢᱮᱱᱮᱜᱼᱟ᱾ ᱮᱱᱠᱷᱟᱱ ᱩᱱᱠᱩ ᱠᱚᱫᱚ ᱱᱚᱝᱠᱟ ᱦᱚᱸᱠᱚ ᱢᱤᱫᱴᱟᱝ ᱦᱚᱸᱠᱚ ᱯᱟᱲᱦᱟᱣᱟ ᱪᱮᱫ, ᱩᱜᱽᱞᱤ, ᱩᱜᱽᱞᱤ ᱩᱛᱟᱹᱨ ᱫᱚ ᱵᱟᱭ ᱢᱮᱱᱟ, ᱩᱜᱽᱞᱤ ᱫᱚ ᱩᱜᱽᱞᱤ ᱢᱮᱱ ᱠᱟᱛᱮᱫ ᱟᱵᱚ ᱢᱤᱫᱴᱟᱝ ᱚᱜᱽ ᱵᱚ ᱚᱞ ᱠᱷᱟᱱ ᱫᱚ ᱚᱠᱟ ᱠᱚᱨᱮ ᱪᱚ ᱟᱜ, ᱠᱟᱜ, ᱩᱜ ᱚᱱᱠᱟ ᱠᱟᱛᱷᱟ ᱦᱤᱡᱩᱜ ᱠᱟᱱᱟ᱾ ᱪᱟᱞᱟᱜ, ᱢᱩᱪᱟᱹᱫ ᱫᱚ ᱚᱱᱮ ᱚᱱᱠᱟ ᱵᱚᱱ ᱢᱮᱱ ᱠᱟᱜ ᱠᱟᱱᱟ, ᱪᱮᱫ ᱞᱮᱠᱟ ᱪᱟᱞᱟᱜ ᱠᱷᱟᱱ ᱪᱮᱫ ᱞᱮᱠᱟ ᱵᱚ ᱞᱟᱹᱭᱟ? ᱢᱩᱪᱟᱹᱫ ᱨᱮ ᱚᱜᱽ ᱵᱚ ᱚᱞᱮᱜᱼᱟ᱾ ᱚᱱᱠᱟᱜᱮ ᱩᱜᱽᱞᱤ ᱵᱚ ᱚᱞ ᱠᱷᱟᱱ ᱫᱚ ᱚᱱᱟ ᱚᱦᱚᱫ, ᱚᱜᱽ ᱛᱟᱭᱱᱚᱢ ᱨᱮ ᱡᱩᱫᱤ ᱚᱦᱚᱫ ᱵᱟᱵᱚᱱ ᱚᱞᱟ, ᱮᱱᱠᱷᱟᱱ ᱚᱱᱟ ᱫᱚ ᱢᱤᱢᱤᱫ ᱦᱚᱲ ᱫᱚ ᱱᱚᱝᱠᱟ ᱵᱚ ᱯᱟᱲᱦᱟᱣ ᱠᱟᱱᱟ ᱯᱟᱪᱷᱮᱫ, ᱱᱚᱝᱠᱟ ᱵᱚ ᱢᱮᱱᱟ ᱪᱮᱫ, ᱩᱜᱽᱞᱤ, ᱩᱜᱽᱞᱤ ᱦᱚᱸᱠᱚ ᱢᱮᱱᱟ᱾ ᱮᱱᱠᱷᱟᱱ ᱩᱜᱽᱞᱤ ᱫᱚ ᱦᱟᱸᱜ ᱵᱟᱭ ᱢᱮᱱ ᱯᱩᱥᱴᱟᱹᱣ ᱫᱟᱲᱮ ᱞᱮᱫᱼᱟ᱾ ᱚᱱᱟ ᱩᱜᱽᱞᱤ ᱴᱷᱟᱹᱣᱠᱟᱹ ᱯᱩᱥᱴᱟᱹᱣ ᱞᱟᱹᱜᱤᱫ ᱛᱮ ᱚᱱᱟ ᱚᱦᱚᱫ ᱫᱚ ᱚᱸᱰᱮ ᱞᱟᱜᱟᱣ ᱮᱱᱟ᱾ ᱩᱜᱽᱞᱤ ᱟᱞᱚ ᱢᱮᱱᱚᱜᱚᱜ ᱢᱟ, ᱚᱸᱰᱮ ᱫᱚ ᱢᱮᱱ ᱥᱤᱫᱷᱟᱹ ᱢᱮᱱᱟ ᱩᱜᱽᱞᱤ᱾ ᱟᱨᱦᱚᱸ ᱢᱤᱫᱴᱟᱝ ᱧᱮᱞᱟ ᱞᱩᱜᱽᱲᱤ, ᱚᱸᱰᱮ ᱦᱚᱸ ᱢᱤᱫᱴᱟᱝ ᱚᱦᱚᱫ ᱞᱟᱜᱟᱜ ᱠᱟᱱᱟ ᱚᱜᱽ ᱨᱮ᱾ ᱚᱸᱰᱮ ᱦᱚᱸ ᱚᱱᱠᱟᱜᱮ ᱚᱱᱟ ᱚᱜᱽ ᱢᱩᱪᱟᱹᱫ ᱨᱮ, ᱚᱜᱽ ᱛᱟᱭᱚᱢ ᱦᱟᱸᱜ ᱚᱦᱚᱫ ᱵᱟᱢ ᱞᱟᱜᱟᱣᱮᱫ ᱠᱷᱟᱱ, ᱚᱸᱰᱮ ᱫᱚ ᱚᱱᱠᱟ ᱜᱮ ᱯᱟᱲᱟᱜ ᱠᱟᱱᱟ, ᱞᱩᱜᱽᱲᱤ, ᱞᱩᱜᱽᱲᱤ ᱢᱮᱱᱛᱮ ᱵᱟᱭ ᱵᱩᱡᱷᱟᱹᱜᱼᱟ, ᱞᱩᱜᱽᱲᱤ ᱦᱚᱸᱠᱚ ᱯᱟᱲᱦᱟᱣᱟ, ᱞᱩᱜᱽᱲᱤ ᱦᱚᱸᱠᱚ ᱯᱟᱲᱦᱟᱣ ᱜᱮᱭᱟ᱾ ᱮᱱᱠᱷᱟᱱ ᱫᱚ ᱟᱨᱚ ᱚᱠᱚᱭ ᱠᱚᱪᱚ ᱱᱚᱝᱠᱟ ᱦᱚᱸᱠᱚ ᱯᱟᱲᱦᱟᱣᱟ, ᱞᱩᱜᱽᱲᱤ, ᱞᱩᱜᱽᱲᱤ, ᱞᱩᱜ ᱠᱟᱛᱷᱟ ᱦᱤᱡᱩᱜᱼᱟ᱾ ᱚᱱᱟᱛᱮ ᱚᱸᱰᱮ ᱫᱚ ᱚᱜᱽ ᱴᱷᱮᱱ ᱫᱚ ᱚᱦᱚᱫ ᱞᱟᱜᱟᱜᱼᱟ, ᱮᱱᱠᱷᱟᱱ ᱞᱩᱜᱽᱲᱤ ᱩᱛᱟᱹᱨ ᱴᱷᱟᱹᱣᱠᱟᱹᱜᱼᱟ᱾ ᱚᱱᱠᱟᱜᱮ ᱟᱡ, ᱟ, ᱟᱠ, ᱟᱡ᱾ ᱱᱚᱰᱮ ᱫᱚ ᱪᱮᱫ ᱪᱤᱠᱟᱹᱜ ᱠᱟᱱᱟ? ᱚᱱᱟ ᱟᱡ ᱡᱟᱭᱜᱟ ᱨᱮᱦᱚᱸ ᱚᱱᱟ ᱚᱦᱚᱫ ᱞᱟᱜᱟᱜ ᱠᱟᱱᱟ, ᱮᱱᱠᱷᱟᱱ ᱟᱡ ᱵᱟᱝ ᱢᱮᱱ ᱠᱟᱛᱮ ᱟᱡᱽ ᱢᱮᱱᱟᱢ᱾ ᱚᱠᱟ ᱞᱮᱠᱟ? ᱠᱟᱨᱟᱡᱽ, ᱠᱟᱨᱟᱡᱽ᱾ ᱟᱡ ᱛᱟᱭᱱᱚᱢ ᱨᱮ ᱚᱦᱚᱫ ᱵᱟᱭ ᱞᱟᱜᱟᱣ, ᱵᱟᱭ ᱡᱚᱲᱟᱣ ᱠᱷᱟᱱ ᱫᱚ ᱠᱟᱨᱟᱡᱽ, ᱚᱱᱟ ᱠᱟᱨᱟᱡᱽ ᱦᱤᱡᱩᱜᱼᱟ, ᱠᱟᱨᱟᱡᱽ ᱫᱚ ᱦᱚᱸ ᱵᱟᱭ ᱥᱮᱴᱮᱨᱚᱜ ᱠᱟᱱᱟ᱾ ᱟᱫᱚ ᱟᱨᱦᱚᱸ ᱵᱚᱱ ᱧᱮᱞᱟ ᱱᱚᱜᱼᱚᱭ ᱨᱟᱯᱟᱡᱽ, ᱨᱟᱯᱟᱡᱽ, ᱢᱤᱫᱴᱟᱝ ᱦᱩᱭᱩᱜᱼᱟ, ᱚᱱᱟ ᱟᱡ ᱥᱚᱝᱠᱷᱟ ᱫᱚ ᱪᱮᱫ ᱞᱮᱠᱟ? ᱨᱟᱯᱟᱡᱽ᱾ ᱨᱟᱯᱟᱡᱽ ᱠᱟᱛᱷᱟ ᱨᱟᱠᱟᱵᱼᱟ, ᱮᱱᱠᱷᱟᱱ ᱨᱟᱯᱟᱡᱽ ᱫᱚ ᱵᱟᱭ ᱦᱩᱭ ᱞᱮᱱᱟ᱾ ᱚᱱᱠᱟᱜᱮ ᱵᱟᱫᱽᱲᱟ, ᱵᱟᱫᱽᱲᱟ, ᱩᱫ ᱴᱷᱮᱱ ᱞᱟᱜᱟᱣ ᱮᱱᱟ, ᱚᱱᱟ ᱫᱚ ᱪᱮᱫ ᱟᱲᱟᱝ ᱠᱟᱱᱟ? ᱟᱫᱚ ᱚᱱᱟ ᱩᱫ ᱚᱸᱰᱮ ᱦᱚᱸ ᱚᱦᱚᱫ ᱵᱟᱵᱚ ᱞᱟᱜᱟᱣ ᱠᱷᱟᱱ, ᱚᱸᱰᱮ ᱫᱚ ᱱᱚᱝᱠᱟᱜᱼᱟ, ᱵᱟᱫᱽᱲᱟ, ᱚᱠᱟ ᱠᱚᱨᱮ ᱪᱚ ᱪᱮᱫ ᱵᱚ ᱢᱮᱱᱮᱫᱼᱟ, ᱵᱟᱠᱷᱟᱱ ᱫᱚ ᱪᱮᱫ ᱵᱚ ᱚᱞᱮᱫ ᱠᱷᱟᱱ ᱚᱱᱟ ᱦᱚᱸᱵᱚᱱ ᱩᱫ ᱵᱚ ᱞᱟᱜᱟᱣᱮᱫᱼᱟ, ᱪᱮᱫ ᱦᱚᱸᱵᱚᱱ ᱢᱮᱱᱮᱫ ᱜᱮᱭᱟ᱾ ᱟᱨ ᱚᱱᱟ ᱫᱚ ᱩᱫ ᱞᱟᱛᱟᱨ ᱨᱮ, ᱩᱫ ᱛᱟᱭᱱᱚᱢ ᱯᱟᱹᱪᱷᱞᱟᱹ ᱨᱮ ᱚᱱᱟ ᱥᱟᱞᱟᱜ ᱡᱚᱲᱟᱣ ᱠᱟᱛᱮ ᱚᱦᱚᱫ ᱵᱚ ᱞᱟᱜᱟᱣ ᱠᱷᱟᱱ ᱵᱟᱫᱽᱲᱟ ᱩᱛᱟᱹᱨ ᱢᱮᱱᱟᱭ, ᱵᱟᱫᱽᱲᱟ᱾ ᱟᱫᱚ ᱚᱱᱟᱜᱮ ᱵᱟᱫᱽᱲᱟ, ᱜᱤᱫᱽᱨᱟᱹ, ᱜᱤᱫᱽᱨᱟᱹ, ᱢᱮᱱᱠᱷᱟᱱ ᱜᱤᱫᱽᱨᱟᱹ ᱦᱚᱸᱠᱚ ᱢᱮᱱᱟ, ᱱᱚᱣᱟ ᱫᱚ ᱜᱤᱫᱽᱨᱟᱹ ᱩᱛᱟᱹᱨ ᱴᱷᱟᱹᱣᱠᱟᱹᱜ ᱠᱟᱱᱟ᱾ ᱟᱨᱦᱚᱸ ᱚᱱᱠᱟᱜᱮ ᱛᱟᱹᱯᱩ ᱠᱮᱪᱮᱫ ᱟᱲᱟᱝ ᱚᱱᱠᱟ ᱢᱮᱱᱟᱜᱼᱟ, ᱢᱟᱱᱮ ᱩᱵ, ᱩᱵ, ᱩᱵ ᱦᱚᱸ ᱢᱮᱱᱮᱜᱼᱟ, ᱚᱱᱟ ᱦᱚᱸ ᱩᱵ ᱦᱚᱸ ᱢᱮᱱᱮᱜᱼᱟ, ᱵᱟᱠᱷᱟᱱ ᱩᱵ ᱦᱚᱸ ᱢᱮᱱᱮᱜᱼᱟ᱾ ᱟᱫᱚ ᱚᱱᱟ ᱩᱵ, ᱢᱟᱱᱮ ᱠᱩᱢᱵᱽᱲᱩ, ᱠᱩᱢᱵᱽᱲᱩ, ᱠᱩᱵ, ᱢᱟᱱᱮ ᱩᱵ ᱡᱟᱦᱟᱸ ᱨᱟᱠᱟᱵ ᱠᱟᱱᱟ, ᱚᱱᱟ ᱥᱤᱫᱷᱟᱹ ᱠᱩᱢᱵᱽᱲᱩ, ᱠᱩᱢᱵᱽᱲᱩ ᱢᱮᱱ ᱠᱟᱛᱮ, ᱢᱟᱱᱮ ᱵᱟᱠᱷᱟᱱ ᱫᱚ ᱟᱢᱵᱽᱲᱟ, ᱟᱢᱵᱽᱲᱟ, ᱟᱢᱵᱽᱲᱟ᱾ ᱚᱱᱮ ᱚᱱᱟ ᱟᱵ, ᱵᱚ ᱨᱮ ᱚᱦᱚᱫ ᱞᱟᱜᱟᱜ ᱠᱟᱱᱟ, ᱟᱵᱽᱲᱟ ᱥᱤᱫᱷᱟᱹ ᱦᱤᱡᱩᱜ ᱠᱟᱱᱟ᱾ ᱟᱵ, ᱡᱟᱦᱟᱸ ᱢᱮᱛᱟᱜ ᱠᱟᱱᱟ ᱩᱵ ᱵᱚ ᱢᱮᱱᱮᱫᱼᱟ, ᱩᱵ ᱟᱨ ᱩᱵ ᱯᱷᱟᱨᱟᱠ ᱦᱤᱡᱩᱜ ᱠᱟᱱᱟ᱾ ᱮᱱᱠᱷᱟᱱ ᱫᱚ ᱩᱵ ᱟᱨ ᱩᱵ, ᱚᱸᱰᱮ ᱵᱚ ᱜᱮ ᱩᱵ ᱜᱮᱵᱚ ᱢᱮᱱᱮᱫᱼᱟ, ᱮᱱᱠᱷᱟᱱ ᱚᱦᱚᱫ ᱞᱟᱜᱟᱜ ᱠᱷᱟᱱ ᱥᱤᱫᱷᱟᱹ ᱴᱷᱟᱹᱣᱠᱟᱹ ᱚᱠᱚᱭᱚᱜ ᱠᱟᱱᱟ, ᱟᱢᱵᱽᱲᱟ, ᱟᱢᱵᱽᱲᱟ, ᱠᱩᱢᱵᱽᱲᱩ, ᱱᱚᱣᱟ ᱵᱚ ᱧᱮᱞ ᱠᱮᱫᱟ᱾ ᱟᱫᱚ ᱚᱱᱟᱛᱮ ᱱᱚᱜᱼᱚ ᱱᱚᱣᱟ ᱠᱷᱟᱹᱛᱤᱨ ᱛᱮ ᱱᱚᱰᱮ ᱫᱚ ᱠᱤᱱ ᱢᱮᱱ ᱟᱠᱟᱫᱼᱟ ᱪᱮᱫ, ᱱᱚᱣᱟ ᱠᱚᱫᱚ ᱡᱚᱛᱚ ᱢᱟᱱᱮ ᱡᱟᱦᱟᱸ ᱩᱥᱠᱟᱹᱣ ᱚᱰᱚᱠ ᱥᱟᱰᱮ ᱠᱟᱱ ᱛᱟᱵᱚᱱᱟ, ᱩᱥᱠᱟᱹᱣ ᱚᱰᱚᱠ ᱨᱮᱱᱟᱜ ᱥᱟᱰᱮ ᱠᱟᱱᱟ᱾ ᱟᱫᱚ ᱱᱚᱣᱟ ᱚᱦᱚᱫ ᱫᱚ ᱛᱟᱹᱯᱩ ᱠᱮᱪᱮᱫ ᱟᱲᱟᱝ ᱨᱮ ᱞᱟᱜᱟᱛᱚᱜᱼᱟ, ᱵᱟᱝᱢᱟ ᱡᱚᱲᱟᱣᱜᱼᱟ᱾ ᱟᱨ ᱛᱟᱹᱯᱩ ᱠᱮᱪᱮᱫ ᱟᱲᱟᱝ ᱨᱮ ᱱᱚᱣᱟ ᱞᱟᱜᱟᱣ ᱞᱮᱱᱠᱷᱟᱱ ᱫᱚ, ᱡᱚᱲᱟᱣ ᱞᱮᱱᱠᱷᱟᱱ, ᱛᱟᱹᱯᱩ ᱠᱮᱪᱮᱫ ᱟᱲᱟᱝ ᱫᱚ ᱯᱟᱨᱦᱟᱲ ᱦᱚᱪᱚᱭᱟᱭ᱾ ᱱᱚᱝᱠᱟ ᱯᱟᱨᱦᱟᱲ ᱮᱱ ᱠᱷᱟᱱ ᱟᱫᱚ ᱚᱱᱟ ᱫᱚ ᱠᱮᱪᱮᱫ ᱟᱲᱟᱝ ᱞᱮᱠᱟ ᱥᱟᱰᱮ ᱦᱚᱪᱚᱭᱟ, ᱵᱟᱝᱢᱟ ᱟᱸᱡᱚᱢ ᱦᱚᱪᱚᱭᱟ᱾ ᱟᱫᱚ ᱚᱱᱟᱛᱮ ᱱᱚᱰᱮ ᱠᱮᱪᱮᱫ ᱟᱲᱟᱝ ᱞᱮᱠᱟ ᱥᱟᱰᱮ ᱦᱚᱪᱚ ᱞᱟᱹᱜᱤᱫ ᱠᱷᱟᱱ ᱫᱚ ᱟᱡ, ᱡᱟᱦᱟᱱᱟᱜ ᱟᱡ ᱡᱟᱭᱜᱟ ᱨᱮ ᱟᱡ ᱮᱱᱟ, ᱩᱵ ᱡᱟᱭᱜᱟ ᱨᱮ ᱩᱵ ᱮᱱᱟ, ᱵᱟᱠᱷᱟᱱ ᱩᱫ ᱡᱟᱭᱜᱟ ᱨᱮ ᱩᱫ ᱮᱱᱟ, ᱟᱨ ᱵᱟᱠᱷᱟᱱ ᱫᱚ ᱚᱜ ᱡᱟᱭᱜᱟ ᱨᱮ ᱚᱜ ᱮᱱᱟ᱾ ᱚᱱᱮ ᱚᱱᱠᱟ ᱴᱷᱟᱹᱣᱠᱟᱹ ᱛᱮ ᱵᱟᱭ ᱯᱩᱥᱴᱟᱹᱜᱼᱟ᱾ ᱚᱱᱟ ᱠᱷᱟᱹᱛᱤᱨ ᱛᱮ ᱱᱚᱣᱟ ᱚᱦᱚᱫ ᱫᱚ ᱚᱱᱟ ᱛᱟᱹᱯᱩᱜ ᱠᱮᱪᱮᱫ ᱟᱲᱟᱝ ᱨᱮ ᱞᱟᱜᱟᱛᱚᱜ ᱠᱟᱱᱟ᱾ ᱟᱫᱚ ᱚᱱᱮ ᱚᱱᱠᱟ ᱛᱟᱹᱯᱩᱜ ᱠᱮᱪᱮᱫ ᱟᱲᱟᱝ ᱞᱟᱜᱟᱛ ᱮᱱ ᱠᱷᱟᱱ ᱱᱚᱜᱼᱚ ᱱᱚᱝᱠᱟᱱᱟᱜ ᱛᱤᱱᱟᱹᱜ ᱜᱟᱱ ᱵᱚᱱ ᱧᱮᱞ ᱧᱟᱢᱟ ᱵᱟ ᱵᱚᱱ ᱥᱚᱫᱚᱨᱚᱜᱼᱟ, ᱚᱱᱟ ᱫᱚ ᱱᱚᱜᱼᱚ ᱱᱚᱝᱠᱟ ᱵᱚᱱ ᱯᱟᱲᱦᱟᱣ ᱜᱮᱭᱟ᱾ ᱟᱫᱚ ᱚᱱᱟᱛᱮ ᱚᱱᱟ ᱠᱚ ᱴᱷᱟᱹᱣᱠᱟᱹ ᱚᱠᱚᱡ ᱯᱩᱥᱴᱟᱹᱣ ᱠᱷᱟᱹᱛᱤᱨ ᱛᱮ ᱱᱚᱣᱟ ᱛᱟᱹᱯᱩᱜ ᱠᱮᱪᱮᱫ ᱟᱲᱟᱝ ᱱᱚᱣᱟ ᱫᱚ ᱞᱟᱜᱟᱛ ᱮᱱᱟ᱾ ᱢᱟ ᱮᱱᱠᱷᱟᱱ ᱯᱟᱞᱮᱱ ᱱᱚᱣᱟ ᱛᱮᱦᱮᱧᱟᱜ ᱡᱟᱦᱟᱸ ᱵᱚᱱ ᱢᱮᱱ ᱠᱮᱜᱼᱟ, ᱵᱟᱝᱢᱟ ᱵᱚᱱ ᱯᱟᱲᱦᱟᱣᱮᱱᱟ, ᱯᱟᱞᱮᱱ ᱵᱚᱱ ᱴᱷᱟᱹᱣᱠᱟᱹ ᱵᱚ ᱵᱩᱡᱷᱟᱹᱣ ᱡᱟᱦᱟᱱ ᱟᱠᱟᱫ ᱜᱮᱭᱟ᱾ ᱢᱟ ᱮᱱᱠᱷᱟᱱ ᱥᱟᱱᱟᱢ ᱠᱚ ᱛᱟᱺᱜᱤ ᱛᱟᱲᱟᱜ ᱛᱟᱦᱮᱱ ᱢᱟ, ᱱᱚᱣᱟ ᱛᱟᱭᱚᱢ ᱡᱟᱦᱟᱸ ᱩᱪᱷᱟᱹᱱᱚᱜ ᱠᱟᱱᱟ᱾ ᱢᱟ ᱛᱮᱦᱮᱧ ᱫᱚ ᱤᱱᱟᱹᱜ ᱨᱮᱜᱮ, ᱡᱚᱦᱟᱨ᱾